ᱟᱥᱟᱢ ᱯᱷᱳᱠᱟᱥ ᱟᱠᱟᱥᱵᱟᱬᱤ ᱱᱤᱭᱩᱡᱽ ᱪᱮᱱᱮᱞ ᱯᱟᱦᱴᱟ ᱠᱷᱚᱱ ᱢᱟᱲᱟᱝ ᱨᱮ ᱞᱟᱢᱠᱤᱛᱤ ᱠᱤᱥᱠᱩ ᱥᱮᱨᱮᱧ ᱨᱟᱱᱤ ᱱᱩᱭ ᱟᱞᱮ ᱞᱮ ᱥᱟᱹᱜᱩᱱ ᱫᱟᱨᱟᱢ ᱜᱮᱭᱟ᱾ ᱥᱟᱶᱛᱮ ᱱᱚᱜᱼᱚᱭ ᱟᱢ ᱱᱚᱣᱟ ᱢᱤᱥᱚᱱ ᱚᱞᱪᱤᱠᱤ ᱥᱚᱛᱚᱵᱟᱨᱥᱤ ᱟᱨ ᱥᱚᱯᱛᱚᱢ ᱫᱚᱢᱟ ᱱᱚᱣᱟ ᱟᱥᱟᱢ ᱥᱟᱱᱛᱟᱲᱤ ᱥᱟᱦᱤᱛᱛᱚ ᱯᱚᱨᱤᱥᱚᱫᱽ ᱨᱮ ᱱᱚᱰᱮᱢ ᱦᱮᱡ ᱞᱮᱱᱟ, ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱱᱚᱰᱮ ᱦᱮᱡ ᱠᱟᱛᱮ ᱟᱹᱰᱤ ᱜᱚᱨᱚᱵᱽ, ᱟᱹᱰᱤ ᱨᱟᱹᱥᱠᱟᱹ ᱵᱩᱡᱷᱟᱹᱣ ᱮᱫᱟᱹᱧ᱾ ᱟᱵᱚᱣᱟᱜ ᱯᱟᱹᱨᱥᱤ, ᱟᱵᱚᱣᱟᱜ ᱪᱤᱠᱤ, ᱚᱞ ᱪᱤᱠᱤ ᱡᱟᱦᱟᱸ, ᱚᱱᱟ 100 ᱥᱮᱨᱢᱟ ᱯᱩᱨᱟᱹᱣᱮᱱᱟ᱾ ᱚᱱᱟ ᱥᱟᱶ ᱱᱚᱰᱮ ᱡᱟᱦᱟᱸ ᱦᱮᱞᱢᱮᱞ, ᱞᱟᱠᱪᱟᱨ ᱟᱨ ᱥᱟᱶᱦᱮᱫ ᱦᱮᱞᱢᱮᱞ ᱦᱩᱭᱩᱜ ᱠᱟᱱᱟ, ᱢᱟᱱᱮ ᱟᱵᱚᱣᱟᱜ ᱯᱟᱹᱨᱥᱤ, ᱟᱵᱚᱣᱟᱜ ᱪᱤᱠᱤ ᱦᱚᱲ ᱛᱟᱞᱟᱨᱮ ᱯᱟᱥᱱᱟᱣ ᱦᱩᱭᱩᱜ ᱠᱟᱱᱟ᱾ ᱱᱚᱣᱟ ᱟᱹᱰᱤ ᱢᱟᱨᱟᱝ ᱠᱟᱹᱢᱤᱦᱚᱨᱟ, ᱥᱟᱨᱦᱟᱣ ᱞᱮᱠᱟᱱᱟᱜ ᱠᱟᱹᱢᱤᱦᱚᱨᱟ᱾ ᱟᱨ ᱱᱚᱰᱮ ᱤᱧ ᱥᱚᱦᱚᱨ ᱥᱮᱴᱮᱨ ᱠᱟᱛᱮ ᱤᱧ ᱦᱚᱸ ᱱᱚᱣᱟ ᱦᱮᱞᱢᱮᱞ ᱨᱮᱱ ᱢᱤᱫᱴᱮᱱ ᱚᱝᱥᱚ ᱢᱮᱱᱛᱮᱧ ᱢᱚᱱᱮᱜ ᱠᱟᱱᱟ, ᱚᱱᱟᱛᱮ ᱟᱹᱰᱤ ᱜᱚᱨᱚᱵᱽ ᱤᱧ ᱵᱩᱡᱷᱟᱹᱣ ᱮᱫᱟ᱾ ᱦᱮᱸ᱾ ᱱᱚᱣᱟ ᱠᱟᱛᱷᱟ ᱨᱚᱲ ᱜᱮ ᱦᱩᱭᱩᱜᱼᱟ, ᱡᱮᱦᱮᱛᱩ ᱟᱢ ᱦᱚᱭᱛᱳ ᱟᱨᱦᱚᱸ ᱟᱥᱟᱢ ᱨᱮ ᱟᱭᱢᱟ ᱡᱤᱞᱟᱹ ᱢᱮᱱᱟᱜᱼᱟ, ᱛᱚ ᱟᱭᱢᱟ ᱡᱤᱞᱟᱹ ᱨᱮ ᱦᱚᱭᱛᱳ ᱟᱭᱢᱟ ᱦᱚᱲ ᱜᱮᱠᱚ ᱠᱷᱚᱡᱚᱜᱼᱟ, ᱚᱸᱰᱮ ᱯᱨᱳᱜᱨᱟᱢ ᱮ ᱮᱢ ᱞᱮᱫᱟ, ᱟᱹᱰᱤ ᱟᱸᱴ ᱞᱮ ᱠᱩᱥᱤᱭᱮᱱᱟ, ᱟᱢ ᱠᱚ ᱧᱟᱢ ᱢᱮ ᱞᱟᱹᱜᱤᱫ, ᱛᱚ ᱟᱢᱟᱜ ᱛᱷᱚᱲᱟ ᱴᱷᱤᱠᱟᱹᱱᱟ ᱠᱚᱢ ᱞᱟᱹᱭ ᱞᱮᱠᱷᱟᱡ ᱴᱷᱤᱠ ᱠᱚᱜᱼᱟ᱾ ᱠᱚᱱᱴᱮᱠᱴ? ᱠᱚᱱᱴᱮᱠᱴ ᱱᱚᱴ, ᱢᱟᱱᱮ ᱟᱢᱟᱜ ᱮᱰᱨᱮᱥ ᱠᱚ, ᱚᱠᱟ ᱳᱭᱮᱥᱴ ᱵᱮᱝᱜᱚᱞ ᱛᱚ ᱟᱹᱰᱤ ᱞᱟᱹᱴᱩ ᱡᱟᱭᱜᱟ ᱠᱟᱱᱟ, ᱚᱱᱟ ᱚᱠᱟ ᱨᱮᱠᱚ ᱪᱟᱞᱟᱜ ᱥᱮ ᱚᱠᱟ ᱠᱟᱱᱟ, ᱟᱢᱟᱜ ᱮᱰᱨᱮᱥ ᱫᱚ ᱚᱠᱟᱴᱟᱜ? ᱦᱮᱸ, ᱟᱞᱮ ᱟᱹᱛᱩ ᱫᱤᱥᱚᱢ ᱫᱚ, ᱟᱹᱛᱩ ᱚᱲᱟᱜ ᱫᱚ ᱦᱚᱵᱤᱵᱽᱯᱩᱨ, ᱢᱟᱞᱫᱟ, ᱟᱨ ᱛᱟᱦᱮᱱ ᱫᱚ ᱦᱩᱭᱩᱜ ᱠᱟᱱᱟ ᱨᱟᱭᱜᱚᱸᱡᱽ, ᱩᱛᱛᱚᱨ ᱫᱤᱱᱟᱡᱽᱯᱩᱨ᱾ ᱟᱨ ᱡᱟᱦᱟᱸᱭ ᱡᱩᱫᱤ ᱠᱟᱛᱷᱟ ᱨᱚᱲ ᱞᱟᱹᱜᱤᱫ, ᱡᱟᱦᱟᱸ ᱠᱤᱪᱷᱩ ᱵᱟᱰᱟᱭ ᱥᱟᱱᱟ ᱞᱟᱹᱜᱤᱫ ᱥᱮ ᱯᱨᱳᱜᱨᱟᱢ ᱞᱟᱹᱜᱤᱫ ᱥᱮ ᱡᱟᱦᱟᱱᱟᱜ ᱜᱮ, ᱟᱯᱮ ᱠᱚᱱᱴᱮᱠᱴ ᱫᱟᱲᱮᱭᱟᱜᱼᱟ ᱯᱮ ᱰᱟᱭᱨᱮᱠᱴ᱾ ᱱᱟᱢᱵᱟᱨ ᱫᱚ ᱦᱩᱭᱩᱜ ᱠᱟᱱᱟ 6294729151᱾ ᱱᱚᱜᱼᱚᱭ ᱡᱮ ᱟᱹᱰᱤ ᱱᱟᱯᱟᱭ ᱱᱟᱯᱟᱭᱮᱢ ᱥᱮᱨᱮᱧ ᱫᱟᱲᱮᱭᱟᱜ ᱠᱟᱱᱟ, ᱛᱤᱱᱟᱹᱜ ᱩᱢᱮᱨ ᱠᱷᱚᱱ ᱟᱢ ᱫᱚ ᱱᱚᱣᱟ ᱥᱮᱨᱮᱧ ᱥᱤᱠᱟᱹᱨᱤᱭᱟᱹᱢ ᱦᱩᱭᱱᱟ, ᱚᱱᱟᱛᱮ ᱥᱟᱶᱛᱮ ᱱᱤᱛᱚᱜ ᱥᱮᱨᱮᱧ, ᱟᱥᱟᱢ ᱨᱮᱱ ᱦᱚᱲ ᱫᱚ ᱥᱮᱨᱮᱧ ᱨᱟᱱᱤ ᱦᱚᱸᱠᱚ ᱢᱮᱛᱟᱢ ᱠᱟᱱᱟ᱾ ᱢᱟᱱᱮ ᱛᱤᱱᱟᱹᱜ ᱫᱤᱱ ᱠᱷᱚᱱᱮᱢ ᱥᱮᱨᱮᱧ ᱫᱚᱢ ᱯᱨᱮᱠᱴᱤᱥ ᱮᱫᱟ? ᱥᱮᱨᱮᱧ ᱪᱮᱫ ᱫᱚ ᱢᱟᱱᱮ ᱤᱱᱰᱤᱭᱟᱱ ᱠᱞᱟᱥᱤᱠᱟᱞ ᱢᱤᱭᱩᱡᱤᱠ ᱤᱧ ᱪᱮᱫ ᱮᱫ ᱛᱟᱦᱮᱱᱟ ᱡᱚᱠᱷᱚᱱ ᱤᱧᱟᱹᱜ ᱢᱚᱴᱟᱢᱩᱴᱤ 3 ᱥᱟᱞ ᱮᱡᱽ ᱛᱟᱦᱮᱸ ᱠᱟᱱ ᱛᱤᱧᱟᱹ᱾ ᱟᱨ ᱥᱟᱱᱛᱟᱞᱤ ᱥᱮᱨᱮᱧ ᱫᱚ ᱛᱷᱚᱲᱟ ᱞᱟᱹᱴᱩ ᱧᱚᱜ ᱠᱟᱛᱮ ᱜᱚᱜᱚ ᱵᱟᱵᱟ ᱴᱷᱮᱱ ᱠᱷᱚᱱ, ᱛᱟᱨᱯᱚᱨ ᱟᱛᱳ ᱠᱚᱨᱮ ᱡᱚᱠᱷᱚᱱᱤᱧ ᱥᱮᱱᱚᱜ ᱠᱟᱱ ᱛᱟᱦᱮᱱᱟ, ᱡᱟᱦᱟᱸᱭ ᱥᱮᱨᱮᱧ ᱜᱟᱹᱠᱷᱩᱲᱤᱭᱟᱹ ᱠᱚ ᱢᱮᱱᱟᱜ ᱠᱚᱣᱟ, ᱟᱵᱚᱨᱮᱱ ᱯᱩᱨᱩᱫᱷᱩᱞ ᱠᱚ, ᱦᱟᱲᱟᱢᱵᱟ ᱛᱟᱠᱚ, ᱵᱩᱰᱤ ᱜᱚ ᱛᱟᱠᱚ, ᱩᱱᱠᱩ ᱴᱷᱮᱱ ᱠᱷᱚᱱ ᱟᱸᱡᱚᱢ ᱟᱸᱡᱚᱢ ᱛᱮ, ᱟᱨ ᱢᱮᱱᱞᱤ ᱫᱚ ᱦᱩᱭᱩᱜ ᱠᱟᱱᱟ ᱵᱟᱵᱟ ᱡᱟᱦᱟᱸ ᱥᱮᱨᱮᱧ ᱠᱚᱭ ᱚᱞᱟ, ᱚᱱᱟ ᱠᱚᱜᱮ ᱤᱧ ᱢᱟᱨᱮ ᱨᱟᱦᱟ ᱛᱮ ᱥᱮᱨᱮᱧ ᱨᱮᱭᱟᱜ ᱤᱧ ᱠᱩᱨᱩᱢᱩᱴᱩᱭᱟ᱾ ᱛᱟᱨ ᱢᱟᱱᱮ ᱜᱚᱜᱚ ᱦᱚᱸ ᱢᱟᱱᱮ ᱥᱮᱨᱮᱧ ᱫᱚ ᱟᱹᱰᱤ ᱢᱚᱡᱽ ᱜᱮ ᱥᱮᱨᱮᱧ ᱫᱟ ᱯᱟᱥᱮᱡ? ᱦᱮᱸ, ᱤᱧ ᱠᱟᱹᱴᱤᱡ ᱠᱷᱚᱱ ᱜᱮ ᱜᱚᱜᱚ ᱴᱷᱮᱱ ᱠᱷᱚᱱ ᱥᱮᱨᱮᱧ ᱫᱚ ᱟᱸᱡᱚᱢ ᱟᱸᱡᱚᱢ ᱛᱤᱧ ᱦᱟᱨᱟ ᱟᱠᱟᱱᱟ᱾ ᱟᱫᱚ ᱛᱚᱵᱮ ᱚᱱᱮ ᱥᱮᱨᱮᱧ ᱵᱟᱲᱟ ᱚᱠᱛᱮ ᱨᱮ ᱢᱟᱱᱮ ᱥᱤᱠᱷᱱᱟᱹᱛ ᱫᱚ ᱛᱤᱱᱟᱹᱜ ᱦᱟᱹᱵᱤᱡ ᱠᱟᱱᱟ? ᱥᱤᱠᱷᱱᱟᱹᱛ ᱱᱤᱛᱚᱜ ᱫᱚ BSc graduation chemistry ᱨᱮᱧ ᱠᱚᱨᱟᱣ ᱮᱫᱟ, ᱯᱷᱟᱭᱱᱟᱞ ᱤᱭᱟᱨ᱾ ᱦᱮᱸ᱾ ᱟᱫᱚ ᱱᱚᱜᱼᱚᱭ ᱡᱮ ᱦᱟᱱᱛᱮ ᱦᱚᱸ ᱯᱟᱲᱦᱟᱜ ᱠᱟᱱᱟᱢ, ᱟᱨᱦᱚᱸ ᱱᱚᱛᱮ ᱦᱚᱸ ᱥᱮᱨᱮᱧ ᱥᱮᱫ ᱦᱚᱸᱢ ᱠᱩᱨᱩᱢᱩᱴᱩᱭᱮᱫᱟ, ᱡᱟᱦᱟᱱ ᱛᱟᱠᱞᱤᱯ ᱮᱢ ᱵᱩᱡᱷᱟᱹᱣ ᱮᱫᱟ ᱥᱮ ᱡᱟᱦᱟᱱ ᱚᱥᱩᱵᱤᱫᱷᱟ ᱫᱚ ᱪᱮᱫ ᱦᱚᱸ ᱵᱟᱹᱱᱩᱜ? ᱚᱥᱩᱵᱤᱫᱷᱟ ᱫᱚ ᱛᱷᱚᱲᱟ ᱫᱚ ᱦᱩᱭᱩᱜ ᱜᱮᱭᱟ, ᱴᱟᱭᱤᱢ ᱫᱚ ᱢᱟᱱᱮ ᱵᱟᱫᱷᱟ ᱢᱮᱱᱟᱜᱼᱟ, 24 ᱜᱷᱚᱱᱴᱟ ᱜᱮ ᱴᱟᱭᱤᱢ ᱫᱚ᱾ ᱛᱚ ᱤᱱᱟᱹ ᱢᱚᱫᱽᱫᱷᱮ ᱨᱮᱜᱮ ᱯᱟᱲᱦᱟᱣ ᱢᱟ ᱡᱟᱹᱨᱩᱨᱤ ᱠᱟᱱ ᱜᱮᱭᱟ, ᱚᱱᱟ ᱫᱚ ᱠᱚᱢᱯᱨᱳᱢᱟᱭᱤᱡᱽ ᱵᱟᱝ ᱜᱟᱱᱚᱜᱼᱟ᱾ ᱢᱮᱱᱠᱷᱟᱱ ᱚᱱᱟ ᱥᱟᱶᱛᱮ ᱟᱵᱚ ᱥᱟᱶᱛᱟ, ᱟᱵᱚ ᱥᱚᱢᱟᱡᱽ ᱞᱟᱹᱜᱤᱫ ᱦᱚᱸ ᱡᱟᱦᱟᱱᱟᱜ ᱪᱮᱠᱟᱭ ᱨᱮᱭᱟᱜ ᱤᱧ ᱠᱩᱨᱩᱢᱩᱴᱩᱭᱮᱫᱟ᱾ ᱛᱚ ᱥᱴᱩᱰᱮᱱᱴ ᱠᱟᱹᱱᱟᱹᱧ, ᱯᱟᱲᱦᱟᱜ ᱠᱟᱹᱱᱟᱹᱧ, ᱚᱱᱟᱛᱮ ᱡᱚᱛᱚ ᱡᱟᱭᱜᱟ ᱥᱮ ᱡᱚᱛᱚ ᱠᱟᱹᱢᱤ ᱫᱚ ᱵᱟᱹᱧ ᱠᱚᱨᱟᱣ ᱫᱟᱲᱮᱭᱟᱜᱼᱟ, ᱢᱮᱱᱠᱷᱟᱱ ᱤᱧ ᱥᱮᱨᱮᱧ ᱤᱧ ᱥᱮᱨᱮᱧ ᱫᱟᱲᱮᱭᱟᱜᱼᱟ᱾ ᱛᱚ ᱥᱮᱨᱮᱧ ᱛᱟᱞᱟ ᱛᱮᱜᱮ ᱚᱱᱟ ᱥᱟᱶᱛᱟ ᱨᱮᱭᱟᱜ ᱠᱟᱹᱢᱤ ᱥᱮ ᱦᱚᱲ ᱠᱚ ᱢᱚᱡᱽ ᱠᱟᱛᱷᱟ ᱟᱸᱡᱚᱢ ᱵᱩᱡᱷᱟᱹᱣ, ᱱᱚᱣᱟ ᱠᱚᱧ ᱠᱩᱨᱩᱢᱩᱴᱩᱭᱟ᱾ ᱛᱚ ᱱᱚᱜᱼᱚᱭ ᱡᱮ ᱵᱟᱝᱞᱟ ᱢᱤᱰᱤᱭᱟᱢ ᱛᱮ ᱯᱟᱲᱦᱟᱣ ᱠᱟᱫᱟ ᱥᱮ ᱤᱝᱞᱤᱥ ᱛᱮ ᱥᱮ ᱚᱠᱟᱴᱟᱜ ᱢᱤᱰᱤᱭᱟᱢ ᱛᱮ? ᱵᱮᱝᱜᱚᱞᱤ ᱢᱤᱰᱤᱭᱟᱢ᱾ ᱵᱟᱝᱞᱟ ᱢᱤᱰᱤᱭᱟᱢ ᱛᱮ᱾ ᱛᱚ ᱵᱟᱝᱞᱟ ᱢᱤᱰᱤᱭᱟᱢ ᱛᱮ ᱯᱟᱲᱦᱟᱣ ᱠᱟᱛᱮ ᱚᱞ ᱪᱤᱠᱤ ᱫᱚ ᱪᱮᱫᱟᱜ ᱮᱢ ᱠᱩᱥᱤᱭᱟᱫᱟ? ᱪᱮᱫᱟᱜ ᱥᱮ ᱱᱚᱣᱟ ᱫᱚ ᱟᱵᱚᱣᱟᱜ ᱠᱟᱱᱟ᱾ ᱚᱱᱟ ᱫᱚ ᱮᱠᱫᱚᱢ ᱥᱤᱢᱯᱮᱞ, ᱢᱟᱱᱮ ᱤᱧ ABCD ᱚ ᱟ ᱡᱚᱛᱚᱧ ᱵᱟᱰᱟᱭ ᱜᱮᱭᱟ᱾ ᱟᱨ ᱢᱮᱱᱠᱷᱟᱱ ᱟᱵᱚᱣᱟᱜ ᱡᱟᱱᱟᱢ ᱟᱲᱟᱝ, ᱟᱵᱚᱣᱟᱜ ᱡᱟᱹᱛᱤᱭᱟᱜ ᱩᱯᱨᱩᱢ ᱫᱚ ᱦᱩᱭᱩᱜ ᱠᱟᱱᱟ ᱟᱵᱚᱣᱟᱜ ᱥᱟᱱᱛᱟᱞᱤ ᱯᱟᱹᱨᱥᱤ ᱟᱨ ᱚᱞ ᱪᱤᱠᱤ᱾ ᱪᱤᱠᱤ ᱞᱤᱯᱤ᱾ ᱛᱚ ᱤᱧ ᱟᱯᱱᱟᱨ ᱛᱮᱜᱮ ᱚᱞ ᱪᱤᱠᱤᱧ ᱪᱮᱫ ᱠᱟᱫᱟ᱾ ᱵᱟᱵᱟ ᱚᱱᱟ ᱠᱮᱞᱮᱱᱰᱟᱨ ᱠᱚ ᱟᱹᱜᱩ ᱫᱚᱦᱚᱭᱮᱫ ᱛᱟᱦᱮᱱᱟᱭ, ᱡᱟᱦᱟᱸ ᱨᱮ ᱚ, ᱛ, ᱜ ᱚᱞ ᱛᱟᱦᱮᱱᱟ᱾ ᱟᱫᱚ ᱤᱧ ᱧᱮᱞ ᱧᱮᱞ ᱛᱮᱜᱮ ᱤᱧ ᱛᱮᱜᱮᱧ ᱪᱮᱫ ᱞᱮᱫᱟ᱾ ᱟᱫᱚ ᱟᱵᱚ ᱡᱚᱛᱚ ᱦᱚᱲ ᱜᱮ ᱪᱮᱫ ᱞᱟᱹᱠᱛᱤ ᱠᱟᱱᱟ, ᱪᱮᱫᱟᱜ ᱥᱮ ᱟᱢ ᱡᱟᱦᱟᱸ ᱛᱤᱱᱟᱹᱜ ᱵᱷᱟᱥᱟᱢ ᱵᱟᱰᱟᱭ, ᱡᱟᱦᱟᱸ ᱛᱤᱱᱟᱹᱜ ᱡᱟᱦᱟᱸ ᱨᱮᱜᱮᱢ ᱪᱟᱞᱟᱜ ᱵᱤᱫᱮᱥ ᱨᱮ, ᱢᱮᱱᱠᱷᱟᱱ ᱱᱤᱡᱮᱨᱟᱜ ᱡᱩᱫᱤ ᱵᱟᱢ ᱟᱯᱱᱟᱨ ᱫᱟᱲᱮᱭᱟᱜᱼᱟ, ᱱᱤᱡᱮᱨᱟᱜ ᱡᱩᱫᱤ ᱵᱟᱢ ᱠᱤᱥᱟᱹᱬ ᱫᱟᱲᱮᱭᱟᱜᱼᱟ, ᱛᱟᱦᱚᱞᱮ ᱫᱚ ᱟᱢᱟᱜ ᱮᱠᱡᱤᱥᱴᱮᱱᱥ ᱨᱮᱭᱟᱜ ᱠᱳᱱᱳ ᱢᱤᱱᱤᱝ ᱜᱮ ᱵᱟᱝ ᱛᱟᱦᱮᱱᱟ᱾ ᱛᱚ ᱢᱤᱫ ᱵᱟᱨ ᱦᱚᱲ ᱱᱚᱝᱠᱟ ᱠᱚ ᱢᱮᱱᱟ, ᱵᱚᱞᱮ ᱚᱞᱪᱤᱠᱤ ᱥᱠᱨᱤᱯᱴ ᱛᱮ ᱵᱷᱟᱥᱟ ᱵᱟᱝ ᱥᱩᱫᱽᱫᱷᱚᱜ ᱠᱟᱱᱟ᱾ ᱛᱚ ᱟᱢ ᱚᱱᱟᱢ ᱪᱮᱫ ᱠᱮᱫᱟ, ᱥᱩᱫᱽᱫᱷᱚᱜ ᱠᱟᱱᱟ ᱥᱮ ᱵᱟᱝ ᱥᱩᱫᱽᱫᱷᱚᱜ ᱠᱟᱱᱟ? ᱪᱮᱫ ᱞᱮᱠᱟᱢ ᱵᱩᱡᱷᱟᱹᱣ ᱵᱟᱲᱟᱭᱮᱫᱟ? ᱤᱧᱟᱹᱜ ᱫᱚ ᱠᱳᱱᱳ ᱚᱥᱩᱵᱤᱫᱷᱟ ᱫᱚ ᱱᱤᱛ ᱦᱟᱹᱵᱤᱡ ᱫᱚ ᱚᱱᱠᱟ ᱫᱚ ᱵᱟᱹᱧ ᱵᱩᱡᱷᱟᱹᱣ ᱠᱟᱫᱟ, ᱴᱷᱤᱠ ᱴᱷᱟᱠ ᱜᱮ ᱢᱮᱱᱟᱜᱼᱟ᱾ ᱟᱨ ᱚᱞᱪᱤᱠᱤ ᱛᱮ ᱡᱩᱫᱤ ᱵᱟᱝ ᱥᱩᱫᱽᱫᱷᱚᱜ ᱠᱟᱱᱟ, ᱦᱮᱸ ᱵᱟ, ᱦᱮᱸ, ᱛᱟᱦᱞᱮ ᱢᱟᱱᱮ ᱱᱚᱣᱟ ᱫᱚ ᱟᱵᱚ ᱥᱟᱱᱛᱟᱲᱤ ᱯᱟᱹᱨᱥᱤ ᱞᱟᱹᱜᱤᱫ ᱱᱚᱣᱟ ᱫᱚ ᱚᱞᱪᱤᱠᱤ ᱫᱚ ᱛᱮᱭᱟᱨ ᱟᱠᱟᱱᱟ, ᱡᱟᱛᱮ ᱯᱩᱥᱴᱟᱹᱣ ᱵᱚᱱ ᱨᱚᱲ ᱫᱟᱲᱮᱭᱟᱜ, ᱚᱞ ᱫᱟᱲᱮᱭᱟᱜ ᱢᱟ᱾ ᱛᱚ ᱱᱤᱭᱟᱹ ᱫᱚ ᱤᱧᱟᱹᱜ ᱢᱮᱱ ᱛᱮᱫᱚ ᱟᱯᱱᱟᱨᱟᱜ ᱞᱟᱹᱠᱛᱤ ᱠᱟᱱᱟ, ᱢᱟᱱᱮ ᱟᱯᱱᱟᱨ ᱞᱟᱹᱠᱛᱤ ᱠᱟᱱᱟ ᱚᱞᱪᱤᱠᱤ ᱫᱚ᱾ ᱡᱟᱦᱟᱱᱟᱜ ᱮᱴᱠᱮᱴᱚᱬᱮ ᱫᱚ ᱦᱩᱭ ᱫᱟᱲᱮᱭᱟᱜ ᱜᱮᱭᱟ, ᱚᱱᱟ ᱫᱚ ᱥᱚᱝᱥᱳᱫᱷᱚᱱ ᱫᱟᱲᱮᱭᱟᱜᱼᱟ ᱵᱚᱱ᱾ ᱵᱟᱝᱞᱟ ᱥᱟᱦᱤᱛᱛᱚ ᱨᱮᱦᱚᱸ ᱟᱭᱢᱟ ᱵᱷᱩᱞ ᱵᱷᱨᱟᱱᱛᱤ ᱛᱟᱦᱮᱱᱟ, ᱚᱱᱟ ᱥᱮ ᱟᱥᱟᱢᱤᱥ ᱨᱮᱦᱚᱸ ᱦᱚᱭᱛᱳ ᱛᱟᱦᱮᱱᱟ, ᱤᱧ ᱦᱚᱸ ᱵᱟᱹᱧ ᱵᱟᱰᱟᱭᱟ, ᱠᱤᱱᱛᱩ ᱚᱱᱟ ᱛᱟᱭᱚᱢ ᱛᱮᱠᱚ ᱟᱵᱟᱨ ᱤᱭᱟᱹᱭᱟᱠᱚ, ᱪᱤᱠᱟᱹᱭᱟᱠᱚ, ᱨᱤᱥᱟᱨᱪ ᱠᱟᱛᱮ ᱟᱵᱟᱨ ᱠᱚ ᱡᱩᱛᱟ᱾ ᱛᱚ ᱚᱱᱠᱟᱜᱮ ᱚᱞᱪᱤᱠᱤ ᱨᱮᱦᱚᱸ ᱡᱩᱫᱤ ᱚᱱᱠᱟ ᱵᱷᱩᱞ ᱵᱷᱨᱟᱱᱛᱤ ᱛᱟᱦᱮᱱᱟ, ᱚᱱᱟ ᱵᱚᱱ ᱡᱩᱛ ᱫᱟᱲᱮᱭᱟᱜᱼᱟ᱾ ᱛᱚ ᱵᱤᱥᱮᱥ ᱠᱟᱭᱛᱮ ᱟᱥᱟᱢ ᱨᱮᱱ ᱯᱟᱹᱴᱷᱩᱣᱟᱹ ᱠᱚ ᱞᱟᱹᱜᱤᱫ, ᱡᱟᱦᱟᱸᱭ ᱠᱚ ᱯᱟᱲᱦᱟᱜ ᱠᱟᱱᱟ ᱠᱚ, ᱱᱩᱠᱩ ᱠᱚ ᱞᱟᱹᱜᱤᱫ ᱪᱮᱫ ᱢᱮᱥᱮᱡᱽ ᱮᱢ ᱮᱢ ᱠᱮᱭᱟ? ᱡᱟᱦᱟᱸ ᱤᱧᱤᱧ ᱠᱚᱨᱟᱣ ᱮᱫᱟ, ᱚᱞᱚᱜ ᱯᱟᱲᱦᱟᱜ ᱫᱚ ᱡᱚᱛᱚ ᱠᱷᱚᱱ ᱢᱟᱨᱟᱝ ᱥᱮ ᱢᱟᱲᱟᱝ ᱨᱮ ᱫᱚᱦᱚ ᱠᱟᱛᱮ, ᱡᱟᱦᱟᱸᱭ ᱡᱟᱦᱟᱸ ᱛᱤᱱᱟᱹᱜ ᱵᱚᱱ ᱫᱟᱲᱮ ᱟᱵᱚᱣᱟᱜ ᱥᱟᱶᱛᱟ ᱞᱟᱹᱜᱤᱫ ᱵᱚᱱ ᱥᱚᱢᱚᱭ ᱵᱚᱱ ᱮᱢ ᱢᱟ, ᱠᱟᱹᱢᱤ ᱢᱟᱵᱚᱱ, ᱡᱟᱦᱟᱸ ᱡᱟᱦᱟᱸ ᱞᱮᱠᱟᱱᱟᱜ ᱛᱮᱜᱮ, ᱡᱟᱦᱟᱸᱭ ᱡᱟᱦᱟᱸ ᱵᱚᱱ ᱫᱟᱲᱮᱭᱟᱜᱼᱟ, ᱥᱮᱨᱮᱧ ᱛᱮ, ᱮᱱᱮᱡ ᱛᱮ, ᱚᱞ ᱛᱮ, ᱚᱱᱚᱬᱦᱮ ᱯᱟᱲᱦᱟᱣ ᱥᱮ ᱠᱚᱵᱤᱛᱟ, ᱡᱟᱦᱟᱱᱟᱜ ᱛᱮᱜᱮ᱾ ᱱᱤᱭᱟᱹ ᱜᱮ᱾ ᱞᱟᱝᱛᱤᱛᱤ ᱠᱤᱥᱠᱩ, ᱩᱱᱤ ᱫᱚ ᱟᱥᱟᱢ ᱨᱮᱱ ᱦᱚᱲ ᱫᱚ ᱥᱮᱨᱮᱧ ᱨᱟᱱᱤ ᱠᱚ ᱢᱮᱛᱟᱭ ᱠᱟᱱᱟ᱾ ᱟᱫᱚ ᱥᱮᱨᱮᱧ ᱫᱚ ᱢᱟᱱᱮ ᱚᱠᱚᱭ ᱪᱮᱫ ᱟᱫᱮᱭᱟ ᱠᱟᱹᱴᱤᱡ ᱠᱷᱚᱱ? ᱠᱟᱹᱴᱤᱡ ᱠᱷᱚᱱ ᱫᱚ ᱢᱟᱱᱮ ᱟᱹᱞᱤᱧ ᱜᱮ, ᱟᱹᱞᱤᱧ ᱵᱚᱞᱛᱮ ᱮᱱᱛᱮ ᱟᱹᱞᱤᱧ ᱵᱟᱱᱟ ᱦᱚᱲ᱾ ᱛᱚ ᱟᱨ ᱱᱚᱛᱮ ᱠᱞᱟᱥᱤᱠᱮᱞ ᱴᱤᱪᱟᱨ ᱫᱚᱦᱚ ᱦᱩᱭ ᱠᱟᱱᱟ, ᱱᱤᱛᱚᱜ ᱦᱚᱸ ᱠᱚᱨᱟᱣ ᱫᱟᱭ ᱟᱨᱠᱤ᱾ ᱟᱨ ᱱᱚᱝᱠᱟ ᱫᱚᱝ ᱞᱟᱜᱽᱲᱮ ᱥᱮᱨᱮᱧ ᱠᱚᱫᱚ ᱟᱹᱞᱤᱧ ᱴᱷᱮᱱ ᱜᱮ ᱥᱮᱬᱟ ᱦᱩᱭ ᱠᱟᱱᱟ᱾ ᱟᱨ ᱱᱚᱝᱠᱟ ᱯᱮᱲᱟ ᱠᱚ ᱡᱟᱦᱟᱸᱭ ᱟᱵᱚᱨᱮᱱ ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱠᱚᱴᱷᱮᱱ ᱛᱩᱢᱟᱹᱞ ᱠᱟᱛᱮᱫ᱾ ᱟᱫᱚ ᱱᱚᱜᱼᱚᱭ ᱡᱮ ᱵᱤᱴᱤ ᱵᱮᱝᱜᱚᱞ ᱠᱷᱚᱱ ᱟᱥᱟᱢ ᱦᱟᱹᱵᱤᱡ ᱛᱮ ᱦᱚᱭᱛᱳ ᱛᱟᱭᱚᱢ ᱫᱟᱨᱟᱢ ᱟᱨᱦᱚᱸ ᱟᱥᱟᱢ ᱨᱮᱭᱟᱜ ᱮᱴᱟᱜ ᱮᱴᱟᱜ ᱯᱚᱱᱚᱛ ᱨᱮᱠᱚ ᱤᱫᱤᱭᱮᱭᱟ, ᱛᱚ ᱟᱵᱮᱱ ᱡᱮᱦᱮᱛᱩ ᱜᱚᱜᱚ ᱠᱟᱱᱟᱢ, ᱜᱚᱜᱚ ᱵᱟᱵᱟ ᱩᱱᱤ ᱜᱤᱫᱽᱨᱟᱹ ᱚᱱᱮ ᱡᱮ ᱜᱚᱴᱟ ᱴᱟᱺᱰᱤ ᱠᱚ ᱟᱥᱮᱱ ᱫᱮ ᱠᱟᱱᱟ, ᱢᱚᱡᱽ ᱮ ᱟᱲᱟᱝ ᱫᱟ, ᱢᱚᱡᱽ ᱮ ᱥᱮᱨᱮᱧ ᱫᱟ, ᱟᱵᱮᱱᱟᱜ ᱚᱱᱩᱵᱷᱚᱵ ᱪᱮᱫ ᱞᱮᱠᱟ ᱦᱩᱭᱩᱜ ᱠᱟᱱᱟ? ᱱᱤᱭᱟᱹ ᱫᱚ ᱢᱟᱱᱮ ᱨᱟᱹᱥᱠᱟᱹ ᱫᱚ ᱨᱟᱹᱥᱠᱟᱹ ᱜᱮ᱾ ᱛᱚ ᱱᱤᱭᱟᱹ ᱨᱟᱹᱥᱠᱟᱹ ᱫᱚ ᱠᱷᱟᱹᱞᱤ ᱟᱹᱞᱤᱧᱟᱜ ᱢᱚᱛᱚ ᱫᱚ ᱵᱟᱝ ᱠᱟᱱᱟ, ᱱᱤᱭᱟᱹ ᱫᱚ ᱟᱵᱚ ᱥᱟᱱᱟᱢ ᱫᱤᱥᱚᱢ ᱦᱚᱲᱟᱜ, ᱟᱵᱚ ᱡᱟᱦᱟᱸ ᱥᱟᱱᱛᱟᱲ ᱢᱮᱱᱟᱜ ᱵᱚᱱ, ᱦᱚᱲ ᱦᱚᱯᱚᱱ ᱢᱮᱱᱟᱜ ᱵᱚᱱ, ᱡᱚᱛᱚ ᱦᱚᱲᱟᱜ ᱨᱟᱹᱥᱠᱟᱹ ᱟᱨᱠᱤ᱾ ᱠᱟᱨᱚᱱ ᱫᱚ ᱡᱚᱛᱚ ᱦᱚᱲ ᱵᱚᱱ ᱠᱩᱥᱤᱭᱟᱜ ᱠᱟᱱᱟ ᱱᱤᱭᱟᱹ ᱠᱚ ᱥᱮᱨᱮᱧ, ᱠᱩᱥᱤ ᱟᱠᱟᱣᱟᱫ ᱛᱟᱭᱟ ᱵᱚᱱ᱾ ᱟᱨ ᱠᱩᱥᱤ ᱢᱟᱱᱮ ᱫᱚ ᱢᱟᱱᱮ ᱟᱹᱰᱤ ᱟᱹᱰᱤ ᱠᱩᱥᱤ, ᱟᱹᱰᱤ ᱢᱚᱡᱽ᱾ ᱛᱚ ᱟᱥᱟᱢ ᱨᱮᱦᱚᱸ ᱱᱚᱝᱠᱟ ᱜᱮ ᱯᱟᱲᱦᱟᱜ ᱜᱤᱫᱽᱨᱟᱹ ᱟᱭᱢᱟ ᱢᱮᱱᱟᱜ ᱠᱚᱣᱟ, ᱠᱩᱲᱤ ᱜᱤᱫᱽᱨᱟᱹ ᱠᱚ ᱢᱮᱱᱟᱜ ᱠᱚᱣᱟ, ᱟᱨ ᱠᱩᱲᱤ ᱜᱤᱫᱽᱨᱟᱹ ᱨᱮᱱ ᱜᱚᱜᱚ ᱛᱟᱠᱚ ᱦᱚᱸ ᱢᱮᱱᱟᱜ ᱠᱚᱣᱟ᱾ ᱠᱩᱲᱤ ᱜᱤᱫᱽᱨᱟᱹ ᱨᱮᱱ ᱜᱚᱜᱚ ᱠᱚ ᱛᱟᱠᱚ ᱞᱟᱹᱜᱤᱫ, ᱟᱥᱟᱢ ᱨᱮᱱ ᱠᱩᱲᱤ ᱜᱤᱫᱽᱨᱟᱹ ᱨᱮᱱ ᱜᱚᱜᱚ ᱛᱟᱠᱚ ᱞᱟᱹᱜᱤᱫ ᱪᱮᱫ ᱞᱮᱠᱟᱱᱟᱜ ᱢᱮᱥᱮᱡᱽ ᱮᱢ ᱮᱢ ᱠᱮᱭᱟ? ᱢᱮᱥᱮᱡᱽ ᱫᱚ ᱱᱤᱭᱟᱹ ᱢᱮᱱᱟᱹᱧ, ᱢᱟᱱᱮ ᱟᱵᱚᱣᱟᱜ ᱡᱟᱦᱟᱸ ᱟᱹᱨᱤᱪᱟᱹᱞᱤ ᱠᱚ, ᱢᱟᱱᱮ ᱡᱮᱴᱩᱠᱩ ᱱᱤᱡᱮᱛᱮᱢ ᱵᱟᱰᱟᱭᱟ ᱥᱮ ᱮᱱᱛᱮᱫ ᱤᱪᱪᱷᱟᱣᱟᱢᱟ ᱡᱮ ᱦᱚᱸᱜᱼᱚᱭ ᱡᱮᱢᱚᱱ ᱠᱟᱞᱪᱟᱨ ᱥᱮᱨᱮᱧ ᱠᱚ, ᱵᱟᱦᱟ, ᱥᱚᱦᱨᱟᱭ, ᱫᱚᱝ, ᱞᱟᱜᱽᱲᱮ, ᱡᱮ ᱱᱤᱭᱚᱢ ᱱᱤᱭᱚᱢ ᱡᱮ ᱥᱮᱨᱮᱧ ᱠᱚ ᱢᱮᱱᱟᱜ ᱛᱟᱵᱚᱱᱟ, ᱦᱮᱸ, ᱱᱤᱭᱟᱹ ᱠᱚ ᱟᱵᱚ ᱞᱟᱦᱟ, ᱢᱟᱱᱮ ᱢᱮᱱᱫᱚ ᱜᱚᱜᱚ ᱞᱟᱦᱟ ᱵᱟᱰᱟᱭ ᱦᱩᱭᱩᱜ ᱛᱟᱵᱚᱱᱟ ᱚᱱᱟ ᱠᱚ ᱢᱚᱡᱽ ᱛᱮ ᱟᱨᱠᱤ, ᱡᱮᱴᱩᱠᱩ ᱡᱮᱢᱚᱱ ᱟᱵᱚᱣᱟᱜ ᱵᱟᱯᱞᱟ ᱨᱮ ᱪᱮᱫ ᱪᱮᱫ ᱠᱚ ᱱᱤᱭᱚᱢ ᱢᱮᱱᱟᱜ ᱛᱟᱵᱚᱱᱟ, ᱟᱫᱚ ᱟᱵᱚ ᱵᱚᱱ ᱵᱟᱰᱟᱭ ᱞᱮᱠᱷᱟᱱ ᱜᱤᱫᱽᱨᱟᱹ ᱚᱴᱳᱢᱮᱴᱤᱠ ᱠᱚ ᱪᱮᱫᱟ, ᱟᱵᱚ ᱴᱷᱮᱱ ᱠᱷᱚᱱ ᱠᱚ ᱪᱮᱫᱟ᱾ ᱱᱤᱭᱟᱹ ᱜᱮ᱾ ᱢᱟᱲᱟᱝ ᱤᱭᱟᱹᱨᱮ, ᱢᱩᱪᱟᱹᱫ ᱨᱮ ᱟᱢᱟᱜ ᱛᱷᱚᱲᱟ ᱯᱚᱨᱤᱪᱚᱭ ᱞᱟᱹᱭ ᱛᱟᱢ᱾ ᱤᱧᱟᱹᱜ ᱧᱩᱛᱩᱢ ᱢᱚᱫᱷᱩᱢᱤᱛᱟ ᱢᱟᱨᱰᱤ, ᱤᱧ ᱫᱚ ᱦᱟᱣᱩᱥ ᱣᱟᱭᱤᱯᱷ᱾ ᱱᱚᱜᱼᱚᱭ ᱞᱟᱝᱛᱤᱛᱤ ᱠᱤᱥᱠᱩ, ᱥᱮᱨᱮᱧ ᱨᱟᱹᱱᱤ ᱞᱟᱝᱛᱤᱛᱤ ᱠᱤᱥᱠᱩ, ᱩᱱᱤ ᱦᱚᱸ ᱟᱥᱟᱢ ᱨᱮᱱ ᱠᱩᱲᱤ ᱜᱤᱫᱽᱨᱟᱹ ᱠᱚ ᱞᱟᱹᱜᱤᱫ ᱢᱚᱡᱽ ᱢᱮᱥᱮᱡᱽ ᱮ ᱮᱢ ᱠᱮᱫᱟ᱾ ᱟᱨ ᱟᱡ ᱜᱚᱜᱚ ᱠᱟᱱᱟᱭ, ᱛᱚᱣᱟ ᱫᱟᱨᱮ ᱠᱟᱱ ᱛᱟᱭᱟᱭ᱾ ᱱᱩᱭᱟᱜ ᱟᱹᱰᱤ ᱡᱚᱜᱟᱣ ᱡᱚᱛᱚᱱ ᱛᱮᱜᱮ ᱞᱟᱝᱛᱤᱛᱤ ᱠᱤᱥᱠᱩ ᱛᱮᱦᱮᱧ ᱥᱮᱨᱮᱧ ᱨᱟᱹᱱᱤ ᱦᱩᱭᱱᱟ᱾ ᱟᱨ ᱱᱚᱜᱼᱚᱭ ᱢᱚᱡᱽ ᱯᱞᱟᱴᱯᱷᱚᱨᱢ ᱮ ᱧᱟᱢ ᱠᱮᱫᱟ᱾ ᱥᱟᱱᱟᱢ ᱜᱚᱴᱟ ᱵᱷᱟᱨᱚᱛ ᱨᱮᱱ ᱦᱚᱲ ᱠᱚ ᱥᱟᱨᱦᱟᱣ ᱮ ᱠᱟᱱᱟ᱾ ᱟᱨ ᱱᱚᱝᱠᱟ ᱜᱮ ᱡᱮᱢᱚᱱ ᱥᱟᱱᱟᱢ ᱠᱩᱲᱤ ᱜᱤᱫᱽᱨᱟᱹ ᱠᱚᱜᱮ ᱱᱚᱝᱠᱟ ᱜᱮ ᱢᱚᱡᱽ ᱠᱟᱹᱢᱤ ᱨᱮ ᱞᱟᱦᱟᱜ ᱯᱮ᱾ ᱟᱨ ᱤᱧ ᱜᱮ ᱠᱩᱨᱵᱮᱥᱣᱚᱨ ᱢᱟᱨᱰᱤ, ᱟᱥᱟᱢ ᱯᱷᱳᱠᱟᱥ ᱥᱟᱱᱛᱟᱲᱤ ᱱᱤᱭᱩᱡᱽ ᱨᱤᱯᱳᱨᱴᱟᱨ᱾ ᱟᱥᱟᱢ ᱯᱷᱳᱠᱟᱥ᱾